ᱡᱤᱥᱩ ᱢᱟᱹᱥᱤ ᱨᱮ ᱯᱟᱹᱛᱭᱟᱹᱜ ᱠᱟᱱ ᱟᱯᱮ ᱡᱚᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱥᱟᱹᱨᱤᱜᱮ ᱤᱥᱥᱚᱨ ᱥᱟᱨᱦᱟᱣᱮᱢ, ᱜᱩᱱ ᱢᱟᱱᱟᱣ ᱰᱚᱵᱚᱜ ᱡᱚᱦᱟᱨᱟᱭ ᱢᱮ, ᱮᱛᱮᱫ ᱢᱚᱡᱽ ᱟᱹᱛ ᱟᱨ ᱚᱠᱛᱮ ᱮᱢ ᱠᱟᱜ ᱢᱮᱭᱟ ᱩᱱᱤᱭᱟᱜ ᱦᱚᱨ ᱨᱮ ᱛᱟᱲᱟᱢ ᱞᱟᱹᱜᱤᱫ, ᱩᱱᱤᱭᱟᱜ ᱠᱟᱛᱷᱟ ᱠᱚ ᱟᱸᱡᱚᱢ ᱞᱟᱹᱜᱤᱫ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱚ ᱮᱯᱮᱨ ᱦᱮᱸᱰᱮᱡ ᱥᱮᱫ ᱞᱮᱠᱟᱛᱮ, ᱚᱠᱟ ᱫᱚ ᱵᱷᱟᱵᱽᱱᱟ ᱪᱤᱱᱛᱟᱹ ᱥᱮᱫ ᱞᱮᱠᱟᱛᱮ, ᱱᱚᱣᱟ ᱫᱷᱚᱨᱚᱢ ᱨᱮᱭᱟᱜ ᱦᱚᱨ ᱠᱷᱚᱡ ᱢᱚᱱ ᱵᱷᱟᱴᱠᱟᱜ ᱠᱟᱱ ᱛᱟᱢᱟ, ᱦᱟᱱᱛᱮ ᱱᱟᱛᱮ ᱯᱟᱹᱥᱩᱲᱚᱜ ᱠᱟᱱ ᱛᱟᱢᱟ᱾ ᱟᱫᱚ ᱚᱱᱟᱨᱮ ᱥᱟᱵ ᱩᱨᱤᱡᱚᱜ ᱞᱟᱹᱜᱤᱫ, ᱫᱷᱚᱨᱚᱢ ᱨᱮ ᱥᱟᱵ ᱩᱨᱤᱡᱚᱜ ᱞᱟᱹᱜᱤᱫ ᱛᱤᱦᱤᱧ ᱤᱥᱥᱚᱨᱟᱜ ᱠᱟᱛᱷᱟ ᱠᱚ ᱟᱢᱟᱜ ᱢᱚᱱ ᱚᱱᱛᱚᱨ ᱨᱮ ᱟᱸᱡᱚᱢ ᱠᱟᱛᱮ ᱨᱮᱵᱮᱫ ᱫᱚᱦᱚ ᱡᱚᱝ ᱢᱮ, ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱞᱚᱢ ᱞᱮᱸᱡᱮᱫ ᱧᱩᱨᱩᱜ ᱟᱨ ᱟᱞᱚ ᱦᱟᱱᱛᱮ ᱱᱟᱛᱮᱢ ᱵᱷᱟᱴᱠᱟᱜ᱾ ᱟᱫᱚ ᱛᱤᱦᱤᱧ ᱟᱢᱟᱜ ᱡᱤᱭᱚᱱ ᱨᱮ ᱱᱚᱜᱼᱚᱭ ᱱᱤᱭᱟᱹ ᱚᱠᱛᱮ ᱫᱚ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱩᱱᱤᱭᱟᱜ ᱠᱟᱛᱷᱟ ᱠᱚ ᱪᱮᱫ ᱡᱚᱝ ᱢᱮ ᱟᱨ ᱢᱚᱱ ᱚᱱᱛᱚᱨ ᱨᱮ ᱫᱚᱦᱚᱭ ᱢᱮ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱜᱷᱚᱢᱚᱸᱰ ᱠᱷᱚᱡ, ᱚᱦᱚᱝᱠᱟᱨ ᱠᱷᱚᱡ, ᱵᱟᱹᱲᱤᱡ ᱦᱩᱫᱤᱥ ᱠᱷᱚᱡ, ᱵᱟᱹᱲᱤᱡ ᱵᱤᱪᱟᱨ ᱠᱷᱚᱡ ᱢᱟ ᱥᱟᱦᱟᱜ ᱢᱮ, ᱢᱤᱫ ᱯᱟᱥᱮ ᱨᱮ ᱛᱟᱦᱮᱱ ᱢᱮ ᱟᱨ ᱩᱱᱤᱭᱟᱜ ᱠᱟᱛᱷᱟ ᱥᱮᱫ ᱥᱟᱵ ᱩᱨᱤᱡᱚᱜ ᱢᱮ᱾ ᱛᱤᱦᱤᱧ ᱟᱢ ᱞᱟᱹᱜᱤᱫ ᱟᱹᱰᱤ ᱢᱚᱡᱽ ᱟᱹᱛ ᱟᱨ ᱚᱠᱛᱮ ᱠᱟᱱᱟ, ᱚᱱᱟ ᱤᱭᱟᱹᱛᱮ ᱤᱥᱥᱚᱨ ᱥᱟᱨᱦᱟᱣᱮᱢ᱾ ᱟᱫᱚ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱫᱮᱞᱟ ᱤᱥᱥᱚᱨᱟᱜ ᱠᱟᱛᱷᱟ ᱠᱚᱵᱚᱱ ᱪᱮᱫᱟ᱾ ᱛᱤᱦᱤᱧ ᱟᱢᱟᱜ ᱢᱟᱹᱥᱤ ᱡᱤᱭᱚᱱ ᱨᱮ ᱛᱤᱦᱤᱧ ᱪᱮᱫ ᱮ ᱢᱮᱱᱫᱟ? ᱟᱫᱚ ᱱᱚᱣᱟ ᱵᱷᱤᱰᱤᱭᱳ ᱨᱮᱭᱟᱜ ᱮᱦᱚᱵ ᱨᱮᱜᱮᱧ ᱞᱟᱹᱭᱟ, ᱞᱟᱦᱟ ᱥᱮᱫ ᱟᱹᱣᱨᱤ ᱧᱮᱞ ᱞᱟᱦᱟᱨᱮ ᱛᱤᱦᱤᱧ ᱱᱚᱣᱟ ᱮᱦᱚᱵ ᱨᱮᱧ ᱞᱟᱹᱭ ᱞᱟᱦᱟᱭᱮᱫᱟ, ᱱᱚᱣᱟ ᱵᱷᱤᱰᱤᱭᱳ ᱫᱚ ᱩᱱᱠᱩ ᱵᱚᱭᱦᱟ ᱢᱤᱥᱨᱟ ᱠᱚ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮᱭᱟ ᱟᱨ ᱵᱟᱭᱵᱮᱞ ᱨᱮᱭᱟᱜ ᱠᱟᱛᱷᱟ ᱠᱚ ᱟᱠᱚ ᱟᱸᱡᱚᱢ ᱠᱟᱛᱮ ᱨᱟᱹᱥᱠᱟᱹ ᱠᱚ ᱟᱹᱭᱠᱟᱹᱣ ᱮᱫᱟ ᱟᱨ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱᱟ ᱟᱨ ᱚᱱᱟ ᱞᱮᱠᱟ ᱛᱟᱲᱟᱢ ᱥᱟᱱᱟᱭᱮᱫ ᱠᱚ ᱠᱟᱱᱟ᱾ ᱡᱩᱫᱤ ᱱᱚᱣᱟ ᱠᱚ ᱢᱩᱫᱽ ᱨᱮᱱ ᱟᱢ ᱵᱟᱝ ᱠᱟᱱ ᱠᱷᱟᱡ ᱮᱢ, ᱢᱮᱛᱟᱜ ᱢᱮ ᱡᱤᱥᱩ ᱢᱟᱹᱥᱤ ᱨᱮ ᱵᱤᱥᱣᱟᱹᱥ ᱵᱟᱹᱱᱩᱜ ᱛᱟᱢᱟ, ᱵᱟᱭᱵᱮᱞ ᱨᱮᱭᱟᱜ ᱠᱟᱛᱷᱟ ᱠᱚ ᱵᱟᱝ ᱟᱸᱡᱚᱢ ᱥᱟᱱᱟᱭᱮᱫ ᱢᱮ ᱠᱟᱱᱟ ᱥᱮ ᱢᱚᱡᱽ ᱵᱟᱢ ᱢᱮᱛᱟᱣᱟᱜ ᱠᱟᱱᱟ, ᱛᱚᱵᱮ ᱟᱢ ᱴᱷᱮᱡ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱟᱞᱚᱢ ᱧᱮᱞᱟ᱾ ᱟᱨ ᱵᱟᱝᱠᱷᱟᱱ ᱟᱢᱟᱜ ᱢᱚᱱ ᱨᱮ ᱟᱭᱢᱟ ᱨᱚᱠᱚᱢᱟᱜ ᱟᱹᱠᱩᱞ ᱵᱟᱹᱠᱩᱞ ᱦᱩᱫᱤᱥ ᱦᱤᱡᱩᱜᱼᱟ ᱟᱨ ᱟᱢᱟᱜ ᱡᱤᱭᱚᱱ ᱫᱚ ᱟᱹᱰᱤ ᱛᱟᱠᱞᱤᱯ ᱨᱮ ᱯᱟᱲᱟᱜᱼᱟ᱾ ᱚᱱᱟ ᱤᱭᱟᱹᱛᱮ ᱟᱞᱚᱢ ᱧᱮᱞᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱢᱤᱫᱴᱮᱡ ᱠᱚᱭᱡᱚᱝ ᱴᱤᱢ ᱠᱟᱱᱟ ᱟᱨ ᱱᱚᱣᱟ ᱴᱤᱢ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱦᱩᱭᱩᱜ ᱠᱟᱱᱟ᱾ ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱜᱮ ᱛᱟᱠᱞᱤᱯ ᱟᱨ ᱠᱚᱥᱴᱚ, ᱢᱩᱥᱠᱤᱞ, ᱦᱟᱨᱚᱱ, ᱥᱚᱢᱚᱥᱥᱟ ᱡᱩᱫᱤ ᱢᱮᱱᱟᱜ ᱠᱷᱟᱡ, ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞᱟᱜ ᱠᱚᱛᱮᱢ ᱛᱮᱱ ᱠᱟᱱᱟᱢ, ᱡᱟᱹᱵᱩᱱ ᱠᱟᱱᱟᱢ, ᱛᱚᱵᱮ ᱤᱥᱥᱚᱨ ᱴᱷᱮᱡ ᱟᱢ ᱦᱚᱸ ᱱᱮᱦᱚᱨᱮᱢ ᱫᱚᱦᱚ ᱫᱟᱲᱮᱭᱟᱜᱼᱟ᱾ ᱟᱨ ᱱᱚᱣᱟ ᱴᱤᱢ ᱦᱚᱛᱮ ᱛᱮ ᱡᱚᱲᱟᱣ ᱠᱟᱛᱮ ᱤᱥᱥᱚᱨ ᱴᱷᱮᱡ ᱟᱢᱮᱢ ᱱᱮᱦᱚᱨ ᱫᱟᱲᱮᱭᱟᱜᱼᱟ, ᱥᱮ ᱟᱢᱟᱜ ᱨᱤᱠᱩᱭᱮᱥᱴ ᱠᱚᱢ ᱠᱩᱞ ᱫᱟᱲᱮᱭᱟᱜᱼᱟ, ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱱᱚᱣᱟ ᱴᱤᱢ ᱨᱮ ᱨᱮᱡᱤᱥᱴᱨᱮᱥᱚᱱ ᱠᱟᱛᱮ ᱟᱢ ᱦᱚᱸᱢ ᱵᱟᱰᱟᱭ ᱫᱟᱲᱮᱭᱟᱜᱼᱟ ᱤᱥᱥᱚᱨ ᱴᱷᱮᱡ ᱪᱮᱫ ᱞᱮᱠᱟ ᱟᱢᱟᱜ ᱱᱮᱦᱚᱨ ᱠᱚᱢ ᱫᱚᱦᱚᱭᱟ᱾ ᱟᱫᱚ ᱚᱱᱟᱛᱮ ᱥᱚᱢᱯᱚᱨᱠ ᱠᱟᱛᱮ ᱟᱢ ᱦᱚᱸ ᱵᱟᱰᱟᱭ ᱢᱮ ᱪᱮᱫ ᱞᱮᱠᱟ ᱡᱚᱲᱟᱜ ᱦᱩᱭᱩᱜᱼᱟ ᱢᱮᱱᱛᱮ᱾ ᱡᱮᱢᱚᱱ ᱤᱥᱥᱚᱨ ᱵᱟᱵᱟ ᱟᱢ ᱦᱚᱸ ᱥᱟᱹᱫᱷᱤᱱ ᱨᱮᱭᱟᱜ ᱡᱤᱭᱚᱱᱮ ᱮᱢᱟᱢ, ᱡᱮᱢᱚᱱ ᱤᱥᱥᱚᱨ ᱵᱟᱵᱟ ᱟᱢᱟᱜ ᱜᱷᱟᱨᱚᱸᱡᱽ ᱠᱷᱚᱡ ᱫᱩᱠ, ᱛᱟᱠᱞᱤᱯ, ᱢᱩᱥᱠᱤᱞᱟᱜ ᱠᱚ ᱪᱟᱵᱟᱭ, ᱟᱢ ᱦᱚᱸ ᱡᱮᱢᱚᱱᱮ ᱫᱟᱭᱟᱢ ᱟᱨᱮ ᱟᱹᱭᱩᱨ ᱢᱮ᱾ ᱱᱚᱝᱠᱟ ᱡᱚᱛᱚ ᱠᱚᱣᱟᱜ ᱟᱥ ᱟᱨ ᱵᱷᱚᱨᱥᱟ ᱠᱟᱱ ᱛᱟᱵᱚᱱᱟ, ᱢᱟᱹᱥᱤ ᱨᱮ ᱛᱤᱱᱟᱹᱜ ᱢᱮᱱᱟᱜ ᱵᱚᱱ ᱟᱵᱚ ᱡᱚᱛᱚ ᱠᱚᱣᱟᱜ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱵᱚᱱ ᱧᱮᱞᱮᱫ ᱠᱟᱱ ᱜᱮᱭᱟ, ᱟᱭᱢᱟ ᱚᱠᱛᱮ ᱟᱨ ᱥᱚᱢᱚᱭ ᱨᱮ ᱥᱮ ᱟᱹᱰᱤ ᱡᱟᱣᱜᱮ, ᱟᱹᱰᱤ ᱟᱭᱢᱟ ᱜᱷᱟᱨᱚᱸᱡᱽ ᱨᱮ, ᱟᱹᱰᱤ ᱟᱭᱢᱟ ᱦᱚᱲᱟᱜ ᱡᱤᱭᱚᱱ ᱨᱮ ᱢᱩᱥᱠᱤᱞᱟᱜ ᱦᱮᱡ ᱯᱟᱲᱟᱜ ᱠᱟᱱᱟ᱾ ᱟᱨ ᱚᱱᱟ ᱢᱩᱥᱠᱤᱞ ᱠᱚᱫᱚ ᱪᱮᱫ ᱠᱚ ᱠᱟᱱᱟ? ᱪᱮᱫ ᱠᱚᱛᱮ ᱪᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱮᱯᱮᱨ ᱦᱮᱸᱰᱮᱡ ᱠᱚᱛᱮ, ᱡᱷᱚᱜᱽᱲᱟ ᱠᱚᱛᱮ, ᱥᱮ ᱢᱚᱱ ᱢᱩᱴᱟᱣ ᱠᱚ ᱦᱩᱭᱩᱜ ᱠᱟᱱᱟ, ᱥᱮ ᱪᱮᱫ ᱠᱚᱛᱮ ᱪᱚ ᱟᱭᱢᱟ ᱩᱛᱟᱹᱨ ᱴᱮᱱᱥᱚᱱ ᱦᱮᱡ ᱯᱟᱲᱟᱣ ᱟᱠᱚ ᱠᱟᱱᱟ᱾ ᱟᱨ ᱚᱱᱟ ᱴᱮᱱᱥᱚᱱ ᱫᱚ ᱪᱮᱫ? ᱵᱟᱹᱲᱤᱡ ᱡᱤᱣ ᱥᱟᱭᱛᱟᱱ ᱦᱚᱛᱮ ᱛᱮ ᱦᱤᱡᱩᱜ ᱠᱟᱱᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸᱭ ᱢᱟᱱᱣᱟᱣᱟᱜ ᱡᱤᱭᱚᱱ ᱨᱮ ᱥᱟᱭᱛᱟᱱ ᱵᱤᱰᱟᱹᱣ ᱮ ᱟᱹᱜᱩᱭᱮᱫᱟ, ᱵᱷᱟᱵᱽᱱᱟ ᱪᱤᱱᱛᱟᱹ ᱮ ᱟᱹᱜᱩᱭᱮᱫᱟ, ᱢᱩᱥᱠᱤᱞ ᱮ ᱟᱹᱜᱩᱭᱮᱫᱟ, ᱟᱨ ᱫᱩᱠ ᱛᱟᱠᱞᱤᱯ ᱮ ᱟᱹᱜᱩᱭᱮᱫᱟ, ᱦᱩᱫᱤᱥ ᱪᱤᱱᱛᱟᱹ ᱠᱚ ᱟᱹᱜᱩᱭᱮᱫᱟ, ᱟᱨ ᱱᱚᱝᱠᱟ ᱞᱮᱠᱟᱛᱮ ᱵᱤᱥᱣᱟᱹᱥᱤ ᱠᱚᱣᱟᱜ ᱡᱤᱭᱚᱱ, ᱢᱮᱛᱟᱜ ᱢᱮ ᱢᱟᱹᱥᱤ ᱨᱮᱠᱚ ᱯᱟᱹᱛᱭᱟᱹᱜ ᱠᱟᱱ ᱩᱱᱠᱩ ᱠᱚᱣᱟᱜ ᱡᱤᱭᱚᱱ ᱫᱚᱭ ᱛᱟᱞᱜᱟ ᱛᱩᱣᱟᱹᱜ ᱪᱟᱵᱟᱭᱮᱫᱟ᱾ ᱢᱤᱫ ᱨᱚᱠᱚᱢ ᱵᱷᱟᱵᱽᱱᱟ ᱪᱤᱱᱛᱟᱹ ᱨᱮ ᱯᱟᱲᱟᱣ ᱠᱟᱭ ᱠᱟᱱᱟ᱾ ᱟᱫᱚ ᱛᱤᱦᱤᱧ ᱟᱵᱚ ᱵᱟᱰᱟᱭ ᱦᱩᱭᱩᱜ ᱛᱟᱵᱚᱱᱟ, ᱩᱱᱤ ᱥᱟᱭᱛᱟᱱ ᱛᱩᱞᱩᱡ, ᱢᱮᱛᱟᱜ ᱢᱮ ᱩᱱᱤ ᱵᱟᱹᱲᱤᱡ ᱡᱤᱣ ᱛᱩᱞᱩᱡ, ᱚᱠᱚᱭ ᱫᱚ ᱟᱢᱟᱜ ᱡᱤᱭᱚᱱ ᱨᱮ ᱵᱤᱰᱟᱹᱣ ᱮ ᱟᱹᱜᱩᱭᱮᱫ ᱠᱟᱱ, ᱚᱠᱚᱭ ᱫᱚ ᱟᱢᱮ ᱵᱷᱟᱵᱽᱱᱟ ᱦᱚᱪᱚᱭᱮᱫ ᱢᱮ, ᱚᱠᱚᱭ ᱫᱚ ᱢᱤᱫ ᱜᱷᱟᱹᱲᱤ ᱞᱟᱹᱜᱤᱫ ᱟᱹᱰᱤ ᱛᱮᱫ ᱪᱤᱱᱛᱟᱹ ᱨᱮᱢ ᱯᱟᱲᱟᱜ ᱠᱟᱱᱟ ᱟᱨ ᱱᱚᱝᱠᱟᱢ ᱪᱤᱱᱛᱟᱹᱜ ᱠᱟᱱᱟ, ᱱᱚᱣᱟ ᱢᱩᱥᱠᱤᱞ ᱟᱫᱚ ᱪᱟᱵᱟᱜ ᱪᱚ ᱵᱟᱝ ᱪᱚ, ᱱᱚᱣᱟ ᱫᱩᱠ ᱛᱮ, ᱱᱚᱣᱟ ᱛᱟᱠᱞᱤᱯ ᱛᱮ ᱚᱠᱟᱧ ᱮᱥᱮᱫ ᱠᱟᱱ, ᱱᱚᱣᱟ ᱫᱚ ᱤᱧᱟᱹᱜ ᱡᱤᱣᱤ ᱦᱟᱛᱟᱣ ᱩᱛᱟᱹᱨᱟ, ᱚᱱᱠᱟᱢ ᱦᱩᱫᱤᱥ ᱫᱟ᱾ ᱱᱩᱭ ᱦᱚᱲ ᱤᱧᱮ ᱨᱟᱸᱜᱟᱣ ᱠᱟᱫᱤᱧᱟ, ᱱᱩᱭ ᱫᱚ ᱯᱟᱥᱮᱡ ᱵᱟᱭ ᱟᱲᱟᱜᱤᱧᱟᱹ, ᱱᱚᱣᱟ ᱠᱮᱥ ᱢᱚᱠᱚᱨᱫᱚᱢᱟ ᱪᱟᱞᱟᱜ ᱠᱟᱱᱟ, ᱱᱚᱣᱟ ᱫᱚ ᱛᱤᱥ ᱜᱮ ᱵᱟᱝ ᱪᱟᱵᱟᱜᱼᱟ, ᱟᱨ ᱠᱚ ᱡᱮᱦᱮᱞᱤᱧᱟᱹ ᱟᱨ ᱡᱮᱦᱮᱞ ᱨᱮᱜᱮᱧ ᱛᱟᱦᱮᱱᱟ᱾ ᱚᱱᱠᱟ ᱟᱭᱢᱟ ᱨᱚᱠᱚᱢᱟᱜ ᱪᱤᱱᱛᱟᱹ ᱠᱚᱛᱮ, ᱟᱭᱢᱟ ᱨᱚᱠᱚᱢᱟᱜ ᱛᱟᱠᱞᱤᱯ ᱠᱚᱛᱮ ᱟᱢ ᱦᱩᱫᱤᱥ ᱨᱮᱢ ᱯᱟᱲᱟᱜ ᱠᱟᱱᱟ᱾ ᱟᱫᱚ ᱵᱟᱹᱲᱤᱡ ᱡᱤᱣ ᱥᱚᱭᱛᱟᱱ ᱟᱢᱟᱜ ᱡᱤᱭᱚᱱ ᱨᱮ ᱢᱩᱥᱠᱤᱞᱟᱜ ᱠᱚᱭ ᱟᱹᱜᱩᱭᱮᱫᱟ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱟᱢ ᱵᱟᱰᱟᱭ ᱦᱩᱭᱩᱜ ᱛᱟᱢᱟ, ᱩᱱᱤ ᱵᱟᱹᱲᱤᱡ ᱡᱤᱣ ᱥᱚᱭᱛᱟᱱ ᱛᱩᱞᱩᱡ ᱪᱮᱫ ᱞᱮᱠᱟᱢ ᱞᱟᱹᱲᱦᱟᱹᱭᱟ, ᱪᱮᱫ ᱞᱮᱠᱟᱢ ᱞᱟᱹᱲᱦᱟᱹᱭᱮᱫᱟ, ᱱᱚᱣᱟ ᱵᱟᱵᱚᱛ ᱨᱮ ᱵᱟᱭᱵᱮᱞ ᱪᱮᱫ ᱮ ᱢᱮᱱᱫᱟ, ᱛᱤᱦᱤᱧ ᱫᱮᱞᱟ ᱯᱩᱥᱴᱟᱹᱣ ᱛᱮᱵᱚᱱ ᱵᱟᱰᱟᱭᱟ᱾ ᱚᱱᱟ ᱤᱭᱟᱹᱛᱮ ᱱᱤᱛ ᱦᱚᱸ ᱟᱢ ᱴᱷᱮᱡ ᱞᱟᱹᱭ ᱡᱚᱝ ᱨᱮᱭᱟᱜ ᱠᱟᱛᱷᱟ ᱱᱚᱣᱟ ᱠᱟᱱᱟ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱱᱚᱣᱟ ᱢᱟᱹᱥᱤᱦᱤ ᱡᱤᱭᱚᱱ ᱨᱮᱭᱟᱜ, ᱱᱚᱣᱟ ᱵᱤᱥᱣᱟᱹᱥᱤ ᱡᱤᱭᱚᱱ ᱨᱮ ᱡᱟᱢᱟᱲ ᱠᱟᱛᱮ ᱛᱟᱦᱮᱱ ᱞᱟᱹᱜᱤᱫ ᱱᱚᱣᱟ ᱠᱟᱛᱷᱟ ᱟᱢ ᱨᱮᱵᱮᱫ ᱫᱚᱦᱚ ᱡᱚᱝ ᱢᱮ᱾ ᱟᱫᱚ ᱟᱢ ᱴᱷᱮᱡ ᱦᱚᱸ ᱵᱟᱭᱵᱮᱞ ᱢᱮᱱᱟᱜ ᱠᱷᱟᱡ ᱢᱟ ᱥᱩᱨ ᱢᱮ, ᱠᱟᱜᱚᱡᱽ ᱠᱚᱞᱚᱢ ᱢᱮᱱᱟᱜ ᱠᱷᱟᱡ ᱥᱩᱨ ᱠᱟᱜ ᱢᱮ, ᱟᱨ ᱵᱟᱝᱠᱷᱟᱡ ᱱᱚᱣᱟ ᱟᱸᱡᱚᱢ ᱠᱟᱛᱮ ᱫᱤᱥᱟᱹ ᱫᱚᱦᱚᱭ ᱢᱮ, ᱡᱮᱢᱚᱱ ᱟᱞᱚᱢ ᱦᱤᱲᱤᱧ᱾ ᱥᱟᱭᱛᱟᱱ ᱛᱩᱞᱩᱡ, ᱵᱟᱹᱲᱤᱡ ᱡᱤᱣ ᱥᱟᱭᱛᱟᱱ ᱛᱩᱞᱩᱡ, ᱚᱠᱚᱭ ᱫᱚ ᱟᱢᱟᱜ ᱡᱤᱭᱚᱱ ᱨᱮ ᱫᱩᱠ ᱛᱟᱠᱞᱤᱯ ᱮ ᱟᱹᱜᱩᱭᱮᱫ ᱠᱟᱱ, ᱚᱠᱚᱭ ᱫᱚ ᱟᱢᱟᱜ ᱜᱷᱟᱨᱚᱸᱡᱽ ᱨᱮ ᱟᱭᱢᱟ ᱨᱚᱠᱚᱢᱟᱜ ᱵᱤᱰᱟᱹᱣ ᱮ ᱟᱹᱜᱩᱭᱮᱫ ᱠᱟᱱ, ᱟᱨ ᱵᱟᱱᱟᱨ ᱡᱩᱨᱤ ᱯᱟᱹᱨᱤ, ᱟᱵᱮᱱ ᱡᱩᱨᱤ ᱯᱟᱹᱨᱤ ᱢᱤᱫ ᱨᱚᱠᱚᱢ ᱦᱩᱫᱤᱥ ᱨᱮᱵᱮᱱ ᱛᱟᱦᱮᱱ ᱠᱟᱱᱟ, ᱟᱭᱢᱟ ᱵᱚᱪᱷᱚᱨ ᱠᱷᱚᱡ ᱪᱤᱱᱛᱟᱹ ᱨᱮᱵᱮᱱ ᱯᱟᱲᱟᱣ ᱠᱟᱱᱟ, ᱱᱚᱣᱟ ᱫᱚ ᱵᱟᱝ ᱪᱟᱵᱟᱜᱼᱟ᱾ ᱟᱢ ᱫᱚ ᱯᱟᱥᱮᱡ ᱜᱷᱟᱨᱚᱸᱡᱽ ᱨᱮ ᱟᱢ ᱢᱚᱛᱚᱡ ᱜᱮᱭᱟᱢ ᱟᱨ ᱟᱹᱰᱤ ᱦᱩᱫᱤᱥ ᱨᱮᱢ ᱯᱟᱲᱟᱣ ᱠᱟᱱᱟ᱾ ᱵᱟᱹᱲᱤᱡ ᱡᱤᱣ ᱥᱟᱭᱛᱟᱱ ᱟᱢᱟᱜ ᱡᱤᱭᱚᱱ ᱨᱮ ᱦᱩᱫᱤᱥ ᱠᱚ, ᱵᱷᱟᱵᱽᱱᱟ ᱪᱤᱱᱛᱟᱹ ᱠᱚ, ᱛᱟᱠᱞᱤᱯ ᱠᱚ, ᱠᱚᱥᱴᱚ ᱠᱚ ᱟᱭᱢᱟᱭ ᱟᱹᱜᱩ ᱠᱟᱜᱼᱟ᱾ ᱱᱚᱣᱟ ᱪᱤᱠᱟ ᱪᱟᱵᱟᱜᱼᱟ? ᱫᱮᱞᱟ ᱵᱟᱭᱵᱮᱞ ᱠᱷᱚᱡ ᱯᱩᱥᱴᱟᱹᱣ ᱛᱮᱵᱚᱱ ᱵᱟᱰᱟᱭ ᱡᱚᱝᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱵᱤᱰᱟᱹᱣ ᱨᱮ, ᱵᱷᱟᱵᱽᱱᱟ ᱪᱤᱱᱛᱟᱹ ᱨᱮ, ᱮᱯᱮᱨ ᱦᱮᱸᱰᱮᱡ ᱨᱮ, ᱫᱩᱠ ᱛᱟᱠᱞᱤᱯ ᱨᱮ, ᱠᱚᱥᱴᱚ ᱠᱚᱛᱮ, ᱟᱭᱢᱟ ᱨᱚᱠᱚᱢᱟᱜ ᱛᱮ ᱟᱢ ᱛᱮᱱ ᱡᱟᱹᱵᱩᱱ ᱢᱮᱱᱟᱢᱟ᱾ ᱟᱫᱚ ᱵᱟᱹᱲᱤᱡ ᱡᱤᱣ ᱥᱚᱭᱛᱟᱱ ᱟᱢᱟᱜ ᱡᱤᱭᱚᱱ ᱨᱮ ᱚᱱᱟᱭ ᱟᱹᱜᱩ ᱟᱠᱟᱫᱼᱟ᱾ ᱟᱢ ᱡᱚᱛᱚᱢ ᱵᱩᱡᱷᱟᱹᱣ ᱫᱟᱲᱮᱭᱟᱜ ᱠᱟᱱᱟ, ᱤᱧ ᱫᱚ ᱵᱤᱰᱟᱹᱣ ᱨᱮᱧ ᱯᱟᱲᱟᱣ ᱠᱟᱱᱟ, ᱤᱧ ᱫᱚ ᱫᱩᱠ ᱨᱮᱧ ᱯᱟᱲᱟᱣ ᱠᱟᱱᱟ, ᱥᱚᱭᱛᱟᱱ ᱤᱧᱟᱹᱜ ᱡᱤᱭᱚᱱ ᱨᱮ ᱟᱭᱢᱟ ᱨᱚᱠᱚᱢᱟᱜ ᱢᱩᱥᱠᱤᱞᱟᱜ ᱮ ᱟᱹᱜᱩ ᱟᱠᱟᱫᱼᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ᱾ ᱮᱯᱷᱤᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 6 ᱦᱟᱹᱴᱤᱧ ᱟᱨ ᱯᱟᱲᱦᱟᱣ ᱛᱮᱫ ᱫᱚ 11 ᱠᱟᱹᱞᱤ᱾ ᱚᱸᱰᱮ ᱢᱮᱱᱫᱟ, ᱤᱥᱚᱨᱟᱜ ᱡᱚᱛᱚ ᱥᱟᱱᱟ ᱯᱷᱟᱱᱟ ᱦᱚᱨᱚᱜ ᱡᱚᱝ ᱯᱮ, ᱡᱮᱢᱚᱱ ᱥᱚᱭᱛᱟᱱᱟᱜ ᱡᱚᱛᱚ ᱯᱷᱚᱨ ᱯᱷᱩᱸᱫᱤ ᱯᱮ ᱛᱤᱸᱜᱩ ᱫᱟᱨᱟᱢ ᱫᱟᱲᱮᱭᱟᱜ᱾ ᱢᱮᱱᱫᱟᱭ, ᱤᱥᱚᱨᱟᱜ ᱡᱚᱛᱚ ᱥᱟᱱᱟ ᱯᱷᱟᱱᱟ, ᱡᱚᱛᱚ ᱥᱟᱯᱟᱵ, ᱡᱚᱛᱚ ᱚᱥᱛᱨᱚ ᱦᱚᱨᱚᱜ ᱡᱚᱝ ᱯᱮ ᱟᱨ ᱚᱱᱟ ᱥᱟᱯᱲᱟᱣ ᱛᱟᱦᱮᱱ ᱯᱮ, ᱡᱮᱢᱚᱱ ᱥᱚᱭᱛᱟᱱᱟᱜ ᱚᱱᱟ ᱯᱷᱚᱨ ᱯᱷᱩᱸᱰᱤ, ᱚᱠᱟ ᱫᱚ ᱟᱢᱟᱜ ᱡᱤᱭᱚᱱ ᱨᱮ ᱦᱩᱫᱤᱥ ᱥᱮᱫ ᱞᱮᱠᱟᱛᱮ ᱯᱷᱚᱨ ᱯᱷᱩᱸᱰᱤ ᱟᱹᱜᱩ ᱠᱟᱜᱼᱟ, ᱵᱷᱟᱵᱽᱱᱟ ᱪᱤᱱᱛᱟᱹ ᱥᱮᱫ ᱞᱮᱠᱟᱛᱮ ᱯᱷᱚᱨ ᱯᱷᱩᱸᱰᱤ ᱟᱹᱜᱩ ᱠᱟᱜᱼᱟ, ᱮᱯᱮᱨ ᱦᱮᱸᱰᱮᱡ ᱥᱮᱫ ᱞᱮᱠᱟᱛᱮ ᱯᱷᱚᱨ ᱯᱷᱩᱸᱰᱤ ᱟᱹᱜᱩ ᱠᱟᱜᱼᱟ, ᱥᱤᱧ ᱧᱤᱫᱟᱹ ᱟᱹᱰᱤ ᱛᱟᱠᱞᱤᱯ ᱨᱮᱢ ᱛᱟᱦᱮᱱ ᱠᱟᱱᱟ, ᱧᱤᱫᱟᱹ ᱵᱟᱢ ᱡᱟᱹᱯᱤᱫ ᱫᱟᱲᱮᱭᱟᱜ ᱠᱟᱱᱟ, ᱢᱤᱫ ᱦᱩᱫᱤᱥ ᱟᱨ ᱜᱟᱸᱰᱚᱱ ᱨᱮᱜᱮᱢ ᱛᱟᱦᱮᱱ ᱠᱟᱱᱟ, ᱪᱤᱱᱛᱟᱹ ᱟᱨ ᱪᱤᱱᱛᱟᱹ ᱨᱮᱢ ᱛᱟᱦᱮᱱ ᱠᱟᱱᱟ, ᱚᱱᱠᱟᱱᱟᱜ ᱯᱷᱚᱨ ᱯᱷᱩᱸᱰᱤ ᱛᱮ ᱟᱢᱟᱜ ᱡᱤᱭᱚᱱ ᱛᱮᱦᱮᱧ ᱮ ᱛᱚᱞ ᱠᱟᱜᱼᱟ᱾ ᱟᱫᱚᱭ ᱢᱮᱱᱫᱟ, ᱛᱮᱦᱮᱧ ᱥᱚᱥᱛᱚ ᱨᱮ ᱯᱩᱥᱴᱟᱹᱣ ᱛᱮᱭ ᱢᱮᱛᱟ ᱵᱚᱱ ᱠᱟᱱᱟ, ᱛᱮᱦᱮᱧ ᱤᱥᱚᱨᱟᱜ ᱡᱚᱛᱚ ᱥᱟᱱᱟ ᱯᱷᱟᱱᱟ ᱦᱚᱨᱚᱜ ᱡᱚᱝ ᱯᱮ, ᱡᱮᱢᱚᱱ ᱥᱚᱭᱛᱟᱱᱟᱜ ᱯᱷᱚᱨ ᱯᱷᱩᱸᱰᱤ ᱯᱮ ᱛᱤᱸᱜᱩ ᱫᱟᱨᱟᱢ ᱫᱟᱲᱮᱭᱟᱜ᱾ ᱟᱫᱚ ᱛᱮᱦᱮᱧ ᱱᱤᱱᱟᱹᱜ ᱦᱟᱹᱵᱤᱡ ᱢᱟ ᱡᱚᱛᱚ ᱟᱢᱮᱢ ᱵᱟᱰᱟᱭ ᱜᱮ, ᱱᱩᱱᱟᱹᱜ ᱦᱟᱹᱵᱤᱡ ᱢᱟ ᱟᱢ ᱡᱚᱛᱚᱣᱟᱜ ᱮᱢ ᱵᱟᱰᱟᱭ ᱜᱮ, ᱥᱚᱭᱛᱟᱱᱟᱜ ᱯᱷᱚᱨ ᱯᱷᱩᱸᱰᱤ ᱛᱮ ᱤᱧᱤᱧ ᱛᱚᱞ ᱠᱟᱱᱟ, ᱤᱧᱤᱧ ᱡᱟᱹᱵᱩᱱ ᱠᱟᱱᱟ, ᱤᱧᱮ ᱮᱥᱮᱫ ᱠᱟᱹᱫᱤᱧᱟ, ᱟᱫᱚ ᱪᱤᱠᱟᱛᱮ ᱱᱚᱣᱟ ᱠᱷᱚᱡ ᱛᱮᱦᱮᱧ ᱩᱰᱩᱝᱚᱜᱼᱟ? ᱩᱰᱩᱝᱚᱜ ᱟᱢ ᱪᱤᱠᱟ ᱠᱷᱚᱡ? ᱱᱚᱰᱮ ᱢᱤᱫᱴᱮᱡ ᱠᱩᱠᱞᱤ ᱨᱮᱭᱟᱜ ᱠᱟᱱᱟ᱾ ᱟᱫᱚ ᱢᱤᱫᱴᱮᱡ ᱵᱤᱥᱣᱟᱹᱥᱤ ᱵᱚᱭᱦᱟ ᱢᱤᱥᱨᱟ, ᱢᱟᱹᱥᱤ ᱵᱚᱭᱦᱟ ᱢᱤᱥᱨᱟ ᱦᱚᱸᱭ ᱢᱮᱱᱟ, ᱤᱧ ᱢᱟᱧ ᱵᱟᱰᱟᱭ ᱠᱟᱱ ᱜᱮ ᱥᱚᱭᱛᱟᱱ ᱤᱧᱟᱹᱜ ᱡᱤᱭᱚᱱ ᱨᱮ ᱱᱚᱣᱟ ᱠᱚ ᱢᱩᱥᱠᱤᱞᱟᱜ ᱢᱟ ᱟᱹᱜᱩ ᱟᱠᱟᱫ, ᱟᱭᱢᱟ ᱫᱤᱱ ᱠᱷᱚᱱ ᱤᱧ ᱨᱩᱣᱟᱹᱜ ᱠᱟᱱᱟ, ᱱᱚᱣᱟ ᱢᱩᱥᱠᱤᱞᱟᱜ ᱥᱚᱭᱛᱟᱱᱮ ᱟᱹᱜᱩ ᱟᱠᱟᱫᱼᱟ, ᱡᱩᱨᱤᱯᱟᱹᱨᱤ ᱡᱷᱚᱜᱽᱲᱟᱜ ᱠᱟᱱᱟᱞᱤᱧ, ᱟᱭᱢᱟ ᱫᱤᱱ ᱠᱷᱚᱱ ᱟᱞᱮᱨᱮᱱ ᱫᱚ ᱦᱟᱺᱰᱤ ᱧᱩᱭᱟ, ᱱᱚᱣᱟ ᱦᱚᱸᱧ ᱵᱟᱰᱟᱭ ᱜᱮᱭᱟ᱾ ᱟᱫᱚ ᱪᱤᱠᱟᱛᱮ ᱪᱮᱫ ᱤᱧ ᱦᱚᱨᱚᱜ ᱡᱚᱝᱟ? ᱚᱠᱟᱴᱟᱜ ᱦᱟᱛᱤᱭᱟᱨᱤᱧ ᱥᱟᱵ ᱡᱚᱝᱟ ᱡᱮ ᱠᱤ ᱩᱱᱤ ᱥᱚᱭᱛᱟᱱ ᱛᱩᱞᱩᱡ ᱤᱧ ᱞᱟᱹᱲᱦᱟᱹᱭ? ᱪᱮᱫ ᱠᱟᱱᱟ ᱚᱱᱟ ᱫᱚ? ᱚᱱᱟ ᱛᱮᱦᱮᱧ ᱫᱮᱞᱟ ᱯᱩᱥᱴᱟᱹᱣ ᱛᱮ ᱵᱟᱰᱟᱭ ᱡᱚᱝ ᱢᱮ᱾ ᱥᱚᱭᱛᱟᱱ ᱛᱩᱞᱩᱡ ᱪᱮᱫ ᱞᱮᱠᱟ ᱫᱷᱟᱨᱟ ᱛᱮ ᱟᱢᱮᱢ ᱞᱟᱹᱲᱦᱟᱹᱭᱟ, ᱪᱮᱫ ᱞᱮᱠᱟ ᱟᱢᱮᱢ ᱛᱤᱸᱜᱩ ᱫᱟᱨᱟᱢᱮᱭᱟ, ᱩᱱᱤᱭᱟᱜ ᱫᱟᱲᱮ ᱥᱚᱠᱛᱤ, ᱚᱠᱟ ᱫᱚ ᱢᱩᱥᱠᱤᱞᱟᱜ ᱠᱚ ᱟᱢᱟᱜ ᱜᱷᱟᱨᱚᱸᱡᱽ ᱨᱮ ᱟᱹᱜᱩᱭᱮᱫᱟ, ᱚᱠᱟ ᱫᱚ ᱵᱤᱰᱟᱹᱣ ᱠᱚ ᱟᱢᱟᱜ ᱜᱷᱟᱨᱚᱸᱡᱽ ᱨᱮ ᱟᱹᱜᱩᱭᱮᱫᱟ, ᱚᱠᱟ ᱛᱮᱫᱚ ᱟᱢᱮᱢ ᱵᱷᱟᱵᱽᱱᱟ ᱪᱤᱱᱛᱟᱹᱜ ᱠᱟᱱᱟ, ᱚᱠᱟ ᱛᱮᱫᱚ ᱟᱢᱮᱢ ᱦᱩᱫᱤᱥ ᱛᱷᱟᱠᱟᱜ ᱠᱟᱱᱟ, ᱚᱠᱟ ᱛᱮᱫᱚ ᱟᱢᱟᱜ ᱵᱨᱮᱱ ᱦᱮᱝᱜᱚᱜ ᱞᱮᱠᱟ ᱟᱹᱭᱠᱟᱹᱜ ᱠᱟᱱᱟ, ᱚᱱᱟ ᱠᱚ ᱩᱱᱤᱭᱟᱜ ᱫᱟᱲᱮ ᱪᱤᱠᱟᱛᱮᱢ ᱛᱤᱸᱜᱩ ᱫᱟᱨᱟᱢᱟ? ᱫᱮᱞᱟ ᱚᱱᱟ ᱟᱹᱰᱤ ᱯᱩᱥᱴᱟᱹᱣ ᱛᱮᱵᱚᱱ ᱵᱟᱰᱟᱭ ᱡᱚᱝᱟ᱾ ᱟᱫᱚ ᱩᱱᱤ ᱥᱚᱭᱛᱟᱱ ᱵᱷᱟᱜᱟᱣᱮ ᱞᱟᱹᱜᱤᱫ ᱫᱚ, ᱩᱱᱤᱭᱟᱜ ᱯᱷᱚᱨᱯᱷᱚᱸᱫᱤ ᱠᱚ ᱛᱤᱸᱜᱩ ᱫᱟᱨᱟᱢ ᱞᱟᱹᱜᱤᱫ ᱫᱚ, ᱛᱮᱦᱮᱧ ᱪᱮᱫ ᱞᱮᱠᱟ ᱢᱟᱹᱥᱤ ᱡᱤᱭᱚᱱ ᱨᱮ, ᱱᱚᱣᱟ ᱫᱷᱚᱨᱚᱢ ᱨᱮᱭᱟᱜ ᱡᱤᱭᱚᱱ ᱨᱮ, ᱱᱚᱣᱟ ᱠᱚᱭᱡᱚᱝ ᱨᱮᱭᱟᱜ ᱡᱤᱭᱚᱱ ᱨᱮ, ᱱᱚᱣᱟ ᱢᱟᱹᱥᱤᱦᱤ ᱡᱤᱭᱚᱱ ᱨᱮ ᱪᱮᱫ ᱞᱮᱠᱟ ᱠᱮᱴᱮᱡ ᱟᱠᱟᱱ ᱛᱟᱦᱮᱱ ᱦᱩᱭᱩᱜᱼᱟ, ᱫᱮᱞᱟ ᱚᱱᱟ ᱥᱟᱯᱟᱵ ᱠᱚᱫᱚ ᱪᱮᱫ ᱠᱟᱱᱟ, ᱚᱱᱟ ᱦᱟᱛᱤᱭᱟᱨ ᱠᱚᱫᱚ ᱪᱮᱫ ᱠᱟᱱᱟ, ᱡᱮ ᱠᱤ ᱚᱱᱟ ᱟᱵᱚ ᱥᱟᱵ ᱠᱟᱛᱮᱡ, ᱚᱱᱟ ᱥᱟᱯᱲᱟᱣ ᱠᱟᱛᱮᱡ, ᱦᱚᱨᱚᱜ ᱠᱟᱛᱮᱡ, ᱥᱟᱯᱲᱟᱣ ᱟᱠᱟᱱ ᱛᱟᱦᱮᱱ ᱦᱩᱭᱩᱜᱼᱟ, ᱱᱚᱣᱟ ᱢᱟᱹᱥᱤ ᱡᱤᱭᱚᱱ ᱨᱮ ᱨᱮᱰᱤ ᱟᱠᱟᱱ ᱛᱟᱦᱮᱱ ᱦᱩᱭᱩᱜᱼᱟ, ᱛᱮᱭᱱᱟᱛ ᱟᱠᱟᱱ ᱛᱟᱦᱮᱱ ᱦᱩᱭᱩᱜᱼᱟ, ᱡᱮᱢᱚᱱ ᱩᱱᱤ ᱛᱤᱸᱜᱩ ᱫᱟᱨᱟᱢ ᱫᱟᱲᱮᱣᱟᱭ᱾ ᱟᱫᱚ ᱫᱮᱞᱟ, ᱱᱚᱣᱟ ᱫᱚ ᱠᱟᱱᱟ ᱰᱟᱸᱰᱟ ᱥᱟᱹᱨᱤᱭᱟᱜ ᱛᱮ ᱯᱟᱴᱷᱮ ᱠᱮᱴᱮᱡ ᱢᱮ, ᱥᱟᱹᱨᱤᱭᱟᱜ ᱛᱮ, ᱮᱲᱮ ᱯᱷᱟᱹᱥᱤᱭᱟᱨᱟ ᱛᱮᱫᱚ ᱵᱟᱝ᱾ ᱵᱚᱭᱦᱟ ᱢᱤᱥᱨᱟ ᱠᱚ ᱛᱩᱞᱩᱡ ᱥᱟᱹᱨᱤᱭᱟᱜ ᱛᱮ, ᱤᱥᱚᱨ ᱛᱩᱞᱩᱡ ᱥᱟᱹᱨᱤᱭᱟᱜ ᱛᱮ, ᱜᱟᱛᱮ ᱠᱚ ᱛᱩᱞᱩᱡ ᱥᱟᱹᱨᱤᱭᱟᱜ ᱛᱮ, ᱟᱢᱨᱮᱱ ᱵᱚᱭᱦᱟ ᱢᱤᱥᱨᱟ ᱠᱚ ᱛᱩᱞᱩᱡ ᱥᱟᱹᱨᱤᱭᱟᱜ ᱛᱮ, ᱚᱱᱟ ᱰᱟᱸᱰᱟ ᱫᱚ ᱯᱟᱴᱷᱮ ᱠᱮᱴᱮᱡ ᱛᱟᱢ, ᱠᱮᱴᱮᱡ ᱛᱟᱦᱮᱱ ᱛᱟᱢᱟ᱾ ᱟᱨ ᱚᱱᱟ ᱰᱟᱸᱰᱟ ᱠᱮᱴᱮᱡ ᱛᱟᱦᱮᱱ ᱛᱟᱢ ᱠᱷᱟᱡ ᱜᱚᱴᱟ ᱦᱚᱲᱢᱚ ᱜᱮ ᱟᱹᱰᱤ ᱢᱚᱡᱽ ᱮᱢ ᱟᱹᱭᱠᱟᱹᱣᱟ, ᱜᱚᱴᱟ ᱦᱚᱲᱢᱚ ᱜᱮ ᱟᱹᱰᱤ ᱫᱟᱲᱮᱢ ᱟᱹᱭᱠᱟᱹᱣᱟ, ᱜᱚᱴᱟ ᱦᱚᱲᱢᱚ ᱜᱮ ᱟᱹᱰᱤ ᱯᱷᱩᱨᱛᱤᱢ ᱟᱹᱭᱠᱟᱹᱣᱟ᱾ ᱟᱨᱮ ᱢᱮᱱᱫᱟ, ᱠᱚᱲᱟᱢ ᱨᱮᱫᱚ ᱫᱷᱚᱨᱚᱢ ᱨᱮᱭᱟᱜ ᱟᱰᱨᱟᱱᱟᱜ ᱛᱮ᱾ ᱚᱱᱟ ᱠᱚᱲᱟᱢ ᱨᱮᱫᱚ, ᱟᱢᱟᱜ ᱠᱚᱲᱟᱢ ᱨᱮ ᱡᱟᱦᱟᱸᱭ ᱩᱱᱤ ᱥᱚᱭᱛᱟᱱ, ᱟᱢᱟᱜ ᱠᱚᱲᱟᱢ ᱨᱮ ᱩᱱᱤ ᱥᱚᱭᱛᱟᱱ ᱡᱮᱢᱚᱱ ᱟᱞᱚᱭ ᱥᱚᱵᱚᱜ ᱢᱮ, ᱡᱮᱢᱚᱱ ᱟᱞᱚᱭ ᱵᱟᱡᱟᱣ ᱢᱮ, ᱚᱱᱟᱛᱮ ᱪᱮᱫ ᱮ ᱢᱮᱱᱫᱟ? ᱫᱷᱚᱨᱚᱢ ᱨᱮᱭᱟᱜ ᱚᱱᱟ ᱟᱰᱟ, ᱚᱱᱮ ᱠᱚ ᱥᱟᱵ ᱠᱟᱜ, ᱥᱤᱯᱟᱹᱦᱤ ᱠᱚᱠᱚ ᱥᱟᱵ ᱠᱟᱜ, ᱚᱱᱟ ᱟᱰᱨᱟᱱᱟᱜ ᱛᱮ, ᱚᱱᱠᱟ ᱚᱱᱟ ᱰᱷᱟᱞ ᱞᱮᱠᱟᱱᱟᱜ ᱛᱮ ᱥᱟᱵ ᱮᱥᱮᱫ ᱠᱟᱜ ᱢᱮ᱾ ᱪᱮᱫ ᱛᱮ? ᱚᱱᱟ ᱫᱷᱚᱨᱚᱢ ᱛᱮ᱾ ᱡᱩᱫᱤ ᱫᱷᱚᱨᱚᱢ ᱛᱮ ᱟᱢᱟᱜ ᱡᱤᱭᱚᱱ ᱨᱮ ᱛᱟᱦᱮᱱ ᱠᱷᱟᱱ, ᱟᱢ ᱫᱚ ᱩᱱᱤ ᱵᱟᱹᱲᱤᱡ ᱡᱤᱣᱤ ᱥᱚᱭᱛᱟᱱᱟᱜ ᱠᱟᱹᱢᱤ ᱠᱚ ᱠᱷᱚᱡ ᱟᱴ ᱠᱟᱱᱮᱢ ᱛᱟᱦᱮᱱ ᱠᱟᱱᱟ᱾ ᱟᱫᱚ ᱚᱱᱟᱨᱮ ᱟᱢᱨᱮ ᱫᱷᱚᱨᱚᱢ ᱦᱩᱭᱩᱜ ᱡᱟᱹᱨᱩᱲ ᱠᱟᱱᱟ᱾ ᱠᱚᱭᱡᱚᱝ ᱥᱮᱫ ᱞᱮᱠᱟᱛᱮ, ᱤᱥᱚᱨᱟᱜ ᱠᱟᱛᱷᱟ ᱟᱸᱡᱚᱢ ᱥᱮᱫ ᱞᱮᱠᱟᱛᱮ, ᱤᱥᱚᱨᱟᱜ ᱠᱟᱛᱷᱟ ᱢᱚᱱ ᱚᱱᱛᱚᱨ ᱨᱮ ᱫᱚᱦᱚ ᱥᱮᱫ ᱞᱮᱠᱟᱛᱮ, ᱢᱤᱫ ᱮᱴᱟᱜ ᱠᱚ ᱫᱩᱞᱟᱹᱲ ᱥᱮᱫ ᱞᱮᱠᱟᱛᱮ, ᱜᱚᱲᱚ ᱜᱚᱯᱚᱲᱚ ᱥᱮᱫ ᱞᱮᱠᱟᱛᱮ, ᱟᱨ ᱡᱟᱣᱜᱮ ᱩᱱᱤ ᱤᱥᱚᱨ ᱥᱮᱵᱟ ᱫᱮᱣᱟ ᱥᱮᱫ ᱞᱮᱠᱟᱛᱮ ᱚᱱᱟ ᱫᱷᱚᱨᱚᱢ ᱦᱟᱢᱮᱴ ᱡᱚᱝ ᱢᱮ ᱟᱢ᱾ ᱟᱨ ᱚᱱᱠᱟ ᱡᱩᱫᱤ ᱚᱱᱟ ᱫᱷᱚᱨᱚᱢᱮᱢ ᱦᱟᱢᱮᱴ ᱡᱚᱝ ᱠᱟᱱ ᱠᱷᱟᱡ, ᱟᱢ ᱫᱚ ᱚᱱᱟᱢ ᱟᱰ ᱠᱟᱱᱟ, ᱟᱨ ᱚᱱᱟ ᱫᱚ ᱩᱱᱤ ᱥᱚᱭᱛᱟᱱ ᱫᱚ ᱵᱟᱭ ᱵᱟᱡᱟᱣ ᱫᱟᱲᱮᱭᱟᱢᱟ᱾ ᱡᱟᱸᱜᱟ ᱨᱮᱫᱚ ᱥᱩᱞᱩᱠ ᱨᱮᱭᱟᱜ ᱵᱷᱟᱹᱜᱤ ᱥᱚᱢᱵᱟᱫ ᱨᱮᱭᱟᱜ ᱠᱷᱟᱨᱯᱟ ᱠᱚᱜᱮ ᱦᱚᱨᱚᱜ ᱡᱚᱝ ᱢᱮ᱾ ᱢᱮᱱᱫᱟᱭ, ᱡᱟᱸᱜᱟ ᱫᱚ, ᱟᱢᱟᱜ ᱡᱟᱸᱜᱟ ᱨᱮᱫᱚ ᱥᱩᱞᱩᱠ ᱨᱮᱭᱟᱜ ᱵᱷᱟᱹᱜᱤ ᱥᱚᱢᱵᱟᱫ, ᱥᱩᱞᱩᱠ ᱨᱮᱭᱟᱜ ᱵᱷᱟᱹᱜᱤ ᱥᱚᱢᱵᱟᱫ, ᱚᱠᱟ ᱫᱚ ᱵᱟᱭᱵᱮᱞ ᱨᱮ ᱛᱮᱦᱮᱧ ᱮᱢ ᱧᱟᱢᱮᱫ ᱠᱟᱱ ᱥᱩᱞᱩᱠ ᱨᱮᱭᱟᱜ ᱵᱷᱟᱹᱜᱤ ᱥᱚᱢᱵᱟᱫ, ᱯᱨᱚᱵᱷᱩ ᱡᱤᱥᱩ ᱢᱟᱹᱥᱤᱣᱟᱜ ᱢᱤᱢᱤᱫ ᱠᱟᱛᱷᱟ ᱠᱚ, ᱯᱨᱚᱵᱷᱩ ᱡᱤᱥᱩ ᱢᱟᱹᱥᱤᱣᱟᱜ ᱫᱩᱞᱟᱹᱲ ᱠᱚ, ᱯᱨᱚᱵᱷᱩ ᱡᱤᱥᱩ ᱢᱟᱹᱥᱤᱣᱟᱜ ᱵᱟᱧᱪᱟᱣ ᱨᱮᱭᱟᱜ ᱠᱟᱛᱷᱟ ᱠᱚ, ᱚᱠᱟ ᱫᱚ ᱵᱚᱭᱦᱟ ᱢᱤᱥᱨᱟ ᱠᱚ ᱞᱟᱹᱜᱤᱫ, ᱚᱠᱟ ᱫᱚ ᱵᱤᱥᱣᱟᱹᱥᱤ ᱠᱚ ᱮ ᱞᱟᱹᱭ ᱥᱚᱫᱚᱨ ᱠᱟᱜ, ᱚᱱᱟ ᱠᱚ ᱠᱟᱛᱷᱟ ᱛᱮᱦᱮᱧ ᱟᱢᱟᱜ ᱡᱟᱸᱜᱟ ᱨᱮ ᱦᱩᱭᱩᱜ ᱡᱟᱹᱨᱩᱲ ᱠᱟᱱᱟ᱾ ᱡᱮᱢᱚᱱ ᱥᱩᱞᱩᱠ ᱨᱮᱭᱟᱜ ᱵᱷᱟᱹᱜᱤ ᱥᱚᱢᱵᱟᱫ, ᱢᱤᱫ ᱮᱴᱟᱜ ᱵᱚᱭᱦᱟ ᱢᱤᱥᱨᱟ ᱠᱚ ᱞᱟᱹᱜᱤᱫ ᱦᱚᱸ ᱥᱩᱞᱩᱠ ᱨᱮᱭᱟᱜ ᱵᱷᱟᱹᱜᱤ ᱥᱚᱢᱵᱟᱫ, ᱟᱢᱨᱮᱱ ᱜᱟᱛᱮ ᱯᱮᱲᱟ ᱠᱚ ᱞᱟᱹᱜᱤᱫ ᱦᱚᱸ ᱥᱩᱞᱩᱠ ᱨᱮᱭᱟᱜ ᱵᱷᱟᱹᱜᱤ ᱥᱚᱢᱵᱟᱫ ᱠᱚᱛᱮ ᱟᱢᱟᱜ ᱠᱷᱟᱲᱯᱟ ᱵᱮᱱᱟᱣ ᱠᱟᱜ ᱢᱮ᱾ ᱚᱱᱟ ᱡᱩᱛᱟ ᱞᱮᱠᱟ ᱦᱚᱨᱚᱜ ᱠᱟᱜ ᱢᱮ᱾ ᱚᱱᱟ ᱫᱚ ᱡᱮᱢᱚᱱ ᱡᱟᱹᱱᱩᱢ ᱨᱮ, ᱡᱮᱢᱚᱱ ᱜᱷᱟᱹᱰᱞᱩᱜ ᱨᱮ ᱟᱢᱟᱜ ᱡᱟᱸᱜᱟ ᱫᱚ ᱥᱚᱭᱛᱟᱱ ᱚᱠᱟᱭ ᱞᱟᱣ ᱠᱟᱜ, ᱟᱢᱟᱜ ᱦᱚᱨ ᱨᱮᱭ ᱫᱚᱦᱚ ᱠᱟᱜ, ᱚᱠᱟ ᱜᱷᱟᱹᱰᱞᱩᱜ ᱮ ᱞᱟᱣ ᱠᱟᱜ ᱟᱢ ᱞᱟᱹᱜᱤᱫ, ᱡᱮᱢᱚᱱ ᱚᱱᱟ ᱦᱚᱨᱚᱜ ᱠᱟᱛᱮ ᱚᱸᱰᱮ ᱟᱞᱚᱢ ᱵᱟᱡᱟᱜ ᱟᱨ ᱵᱟᱧᱪᱟᱣ ᱟᱠᱟᱱᱮᱢ ᱛᱟᱦᱮᱱ᱾ ᱵᱤᱥᱣᱟᱹᱥ ᱨᱮᱭᱟᱜ ᱰᱷᱟᱞ ᱥᱟᱵ ᱠᱟᱜ ᱢᱮ, ᱡᱮᱢᱚᱱ ᱚᱱᱟᱛᱮ ᱟᱞᱚ ᱟᱢᱮ ᱵᱟᱡᱟᱣ ᱫᱟᱲᱮᱭᱟᱢ᱾ ᱪᱮᱫ? ᱵᱤᱥᱣᱟᱹᱥ᱾ ᱟᱢ ᱨᱮ ᱵᱤᱥᱣᱟᱹᱥ ᱦᱩᱭᱩᱜ ᱡᱟᱹᱨᱩᱲ ᱠᱟᱱᱟ᱾ ᱯᱨᱚᱵᱷᱩ ᱡᱤᱥᱩ ᱢᱟᱹᱥᱤ ᱜᱮ ᱤᱧ ᱨᱮᱱ ᱵᱟᱵᱟᱧᱪᱟᱣᱤᱡ ᱠᱟᱱᱟᱭ᱾ ᱤᱧ ᱫᱚ ᱠᱚᱭ ᱡᱚᱝ ᱡᱤᱭᱚᱱ ᱠᱷᱮᱢᱟᱣ ᱦᱩᱭᱩᱜ ᱛᱤᱧᱟᱹ᱾ ᱤᱧ ᱫᱚ ᱤᱥᱚᱨᱟᱜ ᱠᱟᱛᱷᱟ ᱟᱸᱡᱚᱢ ᱦᱩᱭᱩᱜ ᱛᱤᱧᱟᱹ᱾ ᱤᱧ ᱫᱚ ᱤᱥᱚᱨᱟᱜ ᱠᱟᱛᱷᱟ ᱢᱚᱱ ᱚᱱᱛᱚᱨ ᱨᱮ ᱫᱚᱦᱚᱭ ᱦᱩᱭᱩᱜ ᱛᱤᱧᱟᱹ᱾ ᱤᱧ ᱱᱚᱣᱟ ᱫᱷᱟᱹᱨᱛᱤ ᱨᱮᱱ ᱵᱚᱭᱦᱟ ᱢᱤᱥᱨᱟ ᱠᱚ ᱫᱩᱞᱟᱹᱲ ᱥᱮᱫ ᱞᱮᱠᱟᱛᱮ ᱢᱚᱡᱽ ᱵᱮᱵᱚᱦᱟᱨ ᱥᱚᱫᱚᱨ ᱦᱩᱭᱩᱜ ᱛᱤᱧᱟᱹ᱾ ᱚᱱᱠᱟ ᱞᱮᱠᱟᱱᱟᱜ ᱟᱢᱟᱜ ᱵᱤᱥᱣᱟᱹᱥ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱨᱚᱵᱷᱩ ᱡᱤᱥᱩ ᱢᱟᱹᱥᱤᱧ ᱜᱩᱱ ᱢᱟᱱᱟᱣ ᱰᱚᱵᱚᱜ ᱡᱚᱦᱟᱨᱮᱭᱟ, ᱩᱱᱤᱜᱤᱧ ᱥᱟᱨᱦᱟᱣᱮᱭᱟ, ᱚᱱᱠᱟ ᱟᱢᱟᱜ ᱢᱚᱱ ᱨᱮ ᱵᱤᱥᱣᱟᱹᱥ ᱦᱩᱭᱩᱜ ᱡᱟᱹᱨᱩᱲ ᱠᱟᱱᱟ᱾ ᱤᱧ ᱨᱮᱱ ᱵᱟᱵᱟᱧᱪᱟᱣᱤᱡ ᱠᱟᱱᱟᱭ, ᱵᱤᱪᱟᱹᱨ ᱨᱮᱭᱟᱜ ᱫᱤᱱ ᱨᱮ ᱯᱨᱚᱵᱷᱩ ᱡᱤᱥᱩ ᱢᱟᱹᱥᱤ ᱤᱧᱮ ᱟᱡ ᱥᱮᱡᱮᱧᱟ, ᱚᱱᱠᱟᱱᱟᱜ ᱵᱤᱥᱣᱟᱹᱥ ᱟᱢ ᱨᱮ ᱦᱩᱭᱩᱜ ᱡᱟᱹᱨᱩᱲ ᱠᱟᱱᱟ᱾ ᱚᱱᱟ ᱵᱤᱥᱣᱟᱹᱥ ᱨᱮᱭᱟᱜ ᱪᱮᱫ ᱢᱮᱱᱫᱟ? ᱵᱤᱥᱣᱟᱹᱥ ᱨᱮᱭᱟᱜ ᱰᱷᱟᱞ ᱥᱟᱵ ᱠᱟᱜ ᱢᱮ᱾ ᱢᱮᱱᱫᱟᱭ, ᱡᱤᱣᱤ ᱨᱮᱭᱟᱜ ᱛᱟᱨᱣᱟᱲᱤ, ᱟᱢᱟᱜ ᱛᱤ ᱨᱮᱫᱚ ᱡᱤᱣᱤ ᱨᱮᱭᱟᱜ ᱛᱟᱨᱣᱟᱲᱤ, ᱢᱮᱛᱟᱜ ᱢᱮ ᱥᱚᱱᱚᱛ ᱡᱤᱣᱤ ᱨᱮᱭᱟᱜ ᱛᱟᱨᱣᱟᱲᱤ ᱦᱩᱭᱩᱜ ᱡᱟᱹᱨᱩᱲ ᱠᱟᱱᱟ᱾ ᱚᱱᱟ ᱡᱤᱣᱤ ᱨᱮᱭᱟᱜ ᱜᱩᱱ ᱠᱚ ᱵᱷᱤᱰᱤᱭᱳ ᱠᱚᱨᱮ ᱤᱧᱤᱧ ᱞᱟᱹᱭ ᱠᱟᱜ ᱵᱚᱱᱟ, ᱡᱤᱣᱤ ᱨᱮᱭᱟᱜ ᱡᱚ ᱠᱚᱫᱚ ᱪᱮᱫ ᱠᱚ ᱠᱟᱱᱟ᱾ ᱟᱨ ᱡᱤᱣᱤ ᱨᱮᱭᱟᱜ ᱟᱭᱢᱟ ᱩᱛᱟᱹᱨ ᱡᱚ ᱠᱚ ᱵᱟᱵᱚᱛ ᱨᱮ ᱟᱢᱮᱢ ᱟᱸᱡᱚᱢ ᱠᱟᱜ ᱜᱮᱭᱟ᱾ ᱢᱮᱱᱫᱟᱭ, ᱚᱱᱟ ᱨᱮᱭᱟᱜ ᱛᱟᱨᱣᱟᱲᱤ ᱟᱢ ᱨᱮ ᱦᱩᱭᱩᱜ ᱡᱟᱹᱨᱩᱲ ᱠᱟᱱᱟ᱾ ᱵᱟᱧᱪᱟᱣ ᱨᱮᱭᱟᱜ ᱵᱚᱦᱚᱜ ᱟᱰᱚᱜ, ᱢᱮᱛᱟᱜ ᱢᱮ ᱵᱟᱧᱪᱟᱣ ᱨᱮᱭᱟᱜ ᱴᱩᱯᱨᱤ, ᱚᱠᱟ ᱫᱚ ᱤᱥᱚᱨᱟᱜ ᱠᱟᱛᱷᱟ ᱠᱷᱚᱡ ᱵᱚᱱ ᱧᱟᱢᱮᱫ ᱠᱟᱱ᱾ ᱤᱥᱚᱨᱟᱜ ᱠᱟᱛᱷᱟ ᱛᱤᱦᱤᱧ ᱟᱢ ᱨᱮ ᱦᱮᱱᱟᱜ ᱠᱷᱟᱡ, ᱤᱥᱥᱚᱨᱟᱜ ᱠᱟᱛᱷᱟ ᱡᱩᱫᱤᱢ ᱨᱚᱸᱫᱽ ᱠᱷᱚᱸᱫᱮᱜ ᱠᱟᱱ, ᱤᱥᱥᱚᱨᱟᱜ ᱠᱟᱛᱷᱟ ᱡᱩᱫᱤᱢ ᱟᱸᱡᱚᱢᱮᱫ ᱠᱟᱱ ᱠᱷᱟᱡ, ᱟᱢ ᱫᱚ ᱚᱱᱟ ᱵᱚᱦᱚᱜ ᱨᱮᱭᱟᱜ ᱴᱩᱯᱨᱤᱢ ᱦᱚᱨᱚᱜ ᱠᱟᱜᱼᱟ, ᱚᱱᱟ ᱛᱮᱫᱚ ᱵᱟᱢ ᱵᱟᱡᱟᱜᱼᱟ᱾ ᱟᱫᱚ ᱟᱢᱨᱮ ᱛᱤᱦᱤᱧ ᱱᱩᱱᱟᱹᱜ ᱡᱤᱱᱤᱥ ᱦᱩᱭᱩᱜ ᱟᱹᱰᱤ ᱡᱟᱹᱨᱩᱲ ᱠᱟᱱᱟ᱾ ᱪᱮᱫ ᱠᱚᱵᱚᱱ ᱟᱸᱡᱚᱢ ᱠᱮᱫᱟ? ᱢᱮᱱᱫᱟᱭ, ᱰᱟᱸᱰᱟ ᱥᱟᱹᱨᱤᱭᱟᱜ ᱛᱮ ᱯᱟᱴᱷᱮ ᱠᱮᱴᱮᱡ ᱢᱮ, ᱠᱚᱲᱟᱢ ᱨᱮᱫᱚ ᱫᱷᱚᱨᱚᱢ ᱨᱮᱭᱟᱜ ᱟᱹᱰ ᱨᱮᱱᱟᱜ ᱥᱟᱵ ᱠᱟᱢ, ᱡᱟᱸᱜᱟ ᱨᱮᱫᱚ ᱥᱩᱞᱩᱠ ᱨᱮᱭᱟᱜ ᱠᱷᱟᱨᱯᱟ ᱦᱚᱨᱚᱜ ᱠᱟᱢ, ᱵᱤᱥᱣᱟᱹᱥ ᱨᱮᱭᱟᱜ ᱰᱷᱟᱞ ᱥᱟᱵ ᱠᱟᱢ, ᱡᱤᱣ ᱨᱮᱭᱟᱜ ᱛᱟᱨᱣᱟᱲᱤ ᱥᱟᱵ ᱠᱟᱢ, ᱵᱟᱧᱪᱟᱣ ᱨᱮᱭᱟᱜ, ᱢᱮᱛᱟᱜ ᱢᱮ, ᱤᱥᱥᱚᱨᱟᱜ ᱵᱷᱟᱹᱜᱤ ᱥᱚᱢᱵᱟᱫ, ᱤᱥᱥᱚᱨᱟᱜ ᱠᱟᱛᱷᱟ ᱠᱚ, ᱤᱥᱥᱚᱨᱟᱜ ᱵᱚᱪᱚᱱ ᱠᱚ ᱨᱮᱭᱟᱜ ᱟᱢ ᱫᱚ ᱵᱟᱧᱪᱟᱣ ᱨᱮᱭᱟᱜ ᱵᱚᱦᱚᱜ ᱟᱰᱚᱣᱟᱜ, ᱢᱮᱛᱟᱜ ᱢᱮ, ᱩᱫᱽᱫᱷᱟᱨ ᱨᱮᱭᱟᱜ ᱚᱱᱟ ᱵᱚᱦᱚᱜ ᱟᱰᱚᱣᱟᱜ, ᱢᱮᱛᱟᱜ ᱢᱮ, ᱴᱩᱯᱨᱤ ᱟᱢ ᱦᱩᱭᱩᱜ ᱡᱟᱹᱨᱩᱲ ᱠᱟᱱ ᱛᱟᱢᱟ᱾ ᱫᱩᱞᱟᱹᱲᱤᱭᱟᱹ ᱢᱟᱹᱥᱤ ᱨᱮ ᱵᱚᱭᱦᱟ ᱟᱨ ᱢᱤᱥᱨᱟ ᱠᱚ, ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱢᱩᱥᱠᱤᱞᱟᱜ ᱫᱚ ᱦᱤᱡᱩᱜ ᱜᱮᱭᱟ᱾ ᱟᱫᱚ ᱛᱤᱦᱤᱧ ᱢᱤᱫᱴᱮᱱ ᱢᱟᱹᱥᱤ ᱵᱚᱭᱦᱟ ᱢᱤᱥᱨᱟ ᱠᱟᱱ ᱠᱷᱟᱡ ᱮᱢ ᱟᱢ, ᱟᱫᱚ ᱟᱭᱢᱟ ᱵᱚᱪᱷᱚᱨ ᱠᱷᱚᱡ ᱜᱤᱨᱡᱟᱹ ᱵᱟᱢ ᱪᱟᱞᱟᱣ ᱠᱟᱱᱟ, ᱟᱭᱢᱟ ᱵᱚᱪᱷᱚᱨ ᱠᱷᱚᱡ ᱠᱚᱭ ᱡᱚᱝ ᱠᱚᱢ ᱵᱟᱹᱜᱤ ᱟᱠᱟᱫᱼᱟ, ᱜᱷᱟᱨᱚᱸᱡᱽ ᱨᱮ ᱟᱯᱮᱭᱟᱜ ᱵᱤᱥᱣᱟᱹᱥ ᱨᱮᱭᱟᱜ ᱠᱚᱭ ᱡᱚᱝ, ᱡᱟᱢᱟᱲ ᱨᱮᱭᱟᱜ ᱠᱚᱭ ᱡᱚᱝ, ᱤᱥᱥᱚᱨᱟᱜ ᱠᱟᱛᱷᱟ ᱯᱟᱲᱦᱟᱣ ᱠᱟᱛᱮ ᱡᱚᱛᱚ ᱦᱚᱲ ᱫᱩᱲᱩᱵ ᱠᱟᱛᱮ ᱠᱚᱭ ᱡᱚᱝ ᱠᱚ ᱵᱟᱝ ᱦᱩᱭᱩᱜ ᱠᱟᱱᱟ᱾ ᱟᱫᱚ ᱛᱤᱦᱤᱧ ᱠᱷᱚᱡ ᱚᱱᱠᱟ ᱠᱩᱨᱩᱢᱩᱴᱩᱭ ᱢᱮ, ᱡᱮᱢᱚᱱ ᱚᱱᱟ ᱠᱚ ᱠᱩᱨᱩᱢᱩᱴᱩᱭ ᱢᱮ᱾ ᱪᱟᱞᱟᱣᱮᱱ ᱥᱚᱢᱚᱭ ᱨᱮᱢ ᱵᱟᱹᱜᱤ ᱞᱮᱫᱟ, ᱟᱯᱮ ᱯᱮ ᱵᱟᱹᱜᱤ ᱞᱮᱫᱟ, ᱢᱮᱱᱠᱷᱟᱡ ᱛᱤᱦᱤᱧ ᱤᱥᱥᱚᱨ ᱟᱨ ᱚᱱᱟ ᱜᱷᱟᱨᱚᱸᱡᱽ ᱨᱮ ᱫᱩᱲᱩᱵ ᱠᱟᱛᱮ ᱡᱚᱛᱚ ᱦᱚᱲ ᱜᱩᱱ ᱢᱟᱱᱟᱣ ᱰᱚᱵᱚᱜ ᱡᱚᱦᱟᱨᱟᱭ ᱯᱮ, ᱡᱮᱢᱚᱱ ᱩᱱᱤᱭᱟᱜ ᱢᱚᱦᱤᱢᱟ ᱦᱩᱭᱩᱜ ᱛᱟᱭ, ᱥᱟᱨᱦᱟᱣ ᱦᱩᱭᱩᱜ ᱛᱟᱭ᱾ ᱟᱨ ᱚᱠᱟ ᱠᱚ ᱱᱚᱜᱼᱚᱭ ᱥᱟᱯᱟᱵ ᱮᱢ ᱧᱮᱞ ᱠᱮᱫ, ᱱᱚᱣᱟ ᱠᱚ ᱥᱟᱯᱟᱵ ᱟᱯᱱᱟᱨ ᱡᱚᱝ ᱢᱮ᱾ ᱟᱫᱚ ᱱᱚᱣᱟ ᱠᱚ ᱥᱟᱯᱟᱵ ᱫᱚ ᱱᱚᱝᱠᱟ ᱛᱮᱫᱚ ᱵᱟᱢ ᱧᱟᱢ ᱫᱟᱲᱮᱭᱟᱜᱼᱟ, ᱱᱚᱝᱠᱟ ᱛᱮᱫᱚ ᱟᱢ ᱫᱚ ᱵᱟᱢ ᱧᱟᱢᱟ᱾ ᱤᱥᱥᱚᱨᱟᱜ ᱦᱚᱨ ᱛᱮ ᱛᱟᱲᱟᱢ ᱦᱩᱭᱩᱜ ᱛᱟᱢᱟ, ᱵᱤᱥᱣᱟᱹᱥ ᱟᱢᱨᱮ ᱦᱩᱭᱩᱜ ᱡᱟᱹᱨᱩᱲ ᱠᱟᱱᱟ, ᱛᱚᱵᱮ ᱟᱹᱱᱤᱡ ᱚᱱᱟ ᱠᱚ ᱥᱟᱯᱟᱵ ᱟᱢᱮᱢ ᱧᱟᱢ ᱫᱟᱲᱮᱭᱟᱜᱼᱟ᱾ ᱟᱨ ᱩᱱᱤ ᱵᱟᱹᱲᱤᱡ ᱡᱤᱣ ᱥᱟᱭᱛᱟᱱ ᱟᱢᱟᱜ ᱡᱤᱭᱚᱱ ᱨᱮ ᱚᱠᱟ ᱫᱚ ᱵᱤᱰᱟᱹᱣ ᱠᱚ ᱟᱹᱜᱩᱭᱮᱫ ᱠᱟᱱ, ᱚᱱᱟ ᱵᱤᱰᱟᱹᱣ ᱠᱚ ᱠᱷᱚᱡ, ᱥᱮ ᱟᱢᱮ ᱫᱩᱠ ᱛᱟᱠᱞᱤᱯ ᱨᱮ ᱯᱟᱲᱟᱣᱮᱫ ᱢᱮ ᱠᱟᱱ, ᱥᱮ ᱟᱢᱮ ᱵᱚᱛᱚᱨ ᱦᱚᱪᱚᱭᱮᱫ ᱢᱮ ᱠᱟᱱ, ᱥᱮ ᱵᱷᱟᱵᱽᱱᱟ ᱪᱤᱱᱛᱟᱹ ᱨᱮ ᱯᱟᱲᱟᱣ ᱦᱚᱪᱚᱭᱮᱫ ᱢᱮ ᱠᱟᱱ, ᱚᱱᱟ ᱠᱚ ᱩᱱᱤᱭᱟᱜ ᱚᱱᱟ ᱫᱟᱲᱮᱭᱟᱱᱟᱜ ᱠᱷᱚᱡ ᱟᱢ ᱫᱚᱢ ᱛᱤᱸᱜᱩ ᱫᱟᱨᱟᱢ ᱫᱟᱲᱮᱭᱟᱜᱼᱟ᱾ ᱱᱩᱱᱟᱹᱜ ᱟᱢᱨᱮ ᱛᱟᱦᱮᱱ ᱠᱷᱟᱡ, ᱟᱫᱚ ᱚᱱᱟ ᱠᱚ ᱞᱟᱹᱜᱤᱫ ᱛᱮᱫᱚ ᱤᱥᱥᱚᱨᱟᱜ ᱦᱚᱨ ᱛᱮ ᱛᱟᱲᱟᱢ ᱦᱩᱭᱩᱜᱼᱟ᱾ ᱤᱥᱥᱚᱨᱮᱢ ᱢᱮᱱᱟ, "ᱢᱤᱫ ᱫᱚᱢ ᱜᱮ ᱤᱧ ᱜᱩᱱ ᱢᱟᱱᱟᱣ ᱰᱚᱵᱚᱜ ᱡᱚᱦᱟᱨᱮᱭᱟ, ᱵᱚᱪᱷᱚᱨ ᱨᱮ ᱢᱤᱫ ᱫᱤᱱ ᱜᱤᱧ ᱠᱚᱭ ᱡᱚᱝᱟ, ᱵᱚᱪᱷᱚᱨ ᱨᱮ ᱢᱤᱫ ᱫᱤᱱ ᱜᱮ ᱜᱤᱨᱡᱟᱹᱧ ᱪᱟᱞᱟᱜᱼᱟ", ᱛᱚᱵᱮ ᱱᱚᱣᱟ ᱠᱚ ᱥᱟᱯᱟᱵ ᱫᱚ ᱟᱢ ᱫᱚ ᱵᱟᱢ ᱧᱟᱢ ᱫᱟᱲᱮᱭᱟᱜᱼᱟ᱾ ᱢᱤᱫ ᱨᱚᱠᱚᱢ ᱟᱹᱣᱲᱤ ᱯᱟᱹᱛᱷᱟᱹᱣᱲᱤᱢ ᱫᱟᱬᱟᱱ ᱠᱟᱱᱟ, ᱦᱟᱹᱱᱤ ᱱᱟᱹᱭ ᱛᱩᱞᱩᱡ ᱮᱢ ᱜᱟᱛᱮᱜ ᱠᱟᱱᱟ, ᱛᱚᱵᱮ ᱱᱚᱣᱟ ᱠᱚ ᱥᱟᱯᱟᱵ ᱟᱢᱟᱜ ᱢᱟᱹᱥᱤ ᱡᱤᱭᱚᱱ ᱨᱮᱫᱚ ᱵᱟᱝ ᱦᱩᱭ ᱫᱟᱲᱮᱭᱟᱜᱼᱟ᱾ ᱛᱚᱵᱮ ᱟᱢ ᱫᱚ ᱰᱷᱤᱞᱤ ᱥᱤᱞᱤ ᱡᱤᱭᱚᱱ ᱠᱟᱱ ᱛᱟᱢᱟ, ᱟᱹᱰᱤ ᱞᱩᱡᱽ ᱡᱤᱭᱚᱱ ᱠᱟᱱ ᱛᱟᱢᱟ᱾ ᱟᱹᱣᱲᱤᱭᱟᱜ ᱟᱢ ᱫᱚ ᱰᱷᱤᱞᱤ ᱥᱤᱞᱤ ᱫᱷᱚᱨᱚᱢ ᱨᱮᱭᱟᱜ ᱦᱚᱨ ᱨᱮᱢ ᱛᱟᱲᱟᱢ ᱫᱟ᱾ ᱟᱢᱟᱜ ᱫᱷᱚᱨᱚᱢ ᱨᱮᱭᱟᱜ ᱦᱚᱨ, ᱟᱢ ᱫᱚ ᱫᱷᱚᱨᱚᱢ ᱨᱮᱭᱟᱜ ᱦᱚᱨ ᱨᱮ ᱟᱹᱣᱲᱤ ᱜᱮᱢ ᱛᱟᱲᱟᱢ ᱫᱟ, ᱢᱚᱡᱽ ᱛᱮ ᱵᱟᱢ ᱛᱟᱲᱟᱢ ᱫᱟᱲᱮᱭᱟᱜ ᱠᱟᱱᱟ᱾ ᱟᱢ ᱨᱮ ᱠᱚᱭ ᱡᱚᱝ ᱦᱩᱭᱩᱜ ᱡᱟᱹᱨᱩᱲ ᱠᱟᱱᱟ, ᱟᱢ ᱨᱮ ᱵᱤᱥᱣᱟᱹᱥ ᱦᱩᱭᱩᱜ ᱡᱟᱹᱨᱩᱲ ᱠᱟᱱᱟ, ᱟᱢ ᱨᱮ ᱟᱥ ᱟᱨ ᱵᱷᱚᱨᱥᱟ ᱦᱩᱭᱩᱜ ᱡᱟᱹᱨᱩᱲ ᱠᱟᱱᱟ᱾ ᱟᱢ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱡᱟᱹᱨᱩᱲ ᱠᱟᱱᱟ, ᱩᱱᱤᱭᱟᱜ ᱠᱟᱛᱷᱟ ᱠᱚ ᱟᱢᱟᱜ ᱢᱚᱱ ᱚᱱᱛᱚᱨ ᱨᱮ ᱫᱚᱦᱚ ᱡᱟᱹᱨᱩᱲ ᱠᱟᱱᱟ᱾ ᱛᱚᱵᱮ ᱟᱹᱱᱤᱡ ᱱᱚᱣᱟ ᱚᱠᱟ ᱫᱚ ᱥᱟᱯᱟᱵ ᱠᱚ ᱛᱮᱦᱮᱧᱮ ᱢᱮᱱᱮᱫ ᱠᱟᱱ, ᱚᱱᱟ ᱥᱟᱯᱟᱵ ᱠᱚ ᱥᱟᱱᱟ ᱯᱷᱟᱱᱟ ᱩᱱᱤᱭᱟᱜ ᱵᱚᱱ ᱦᱚᱨᱚᱜ ᱫᱟᱲᱮᱭᱟᱜᱼᱟ᱾ ᱟᱫᱚ ᱚᱱᱟ ᱠᱚ ᱞᱟᱹᱜᱤᱫ ᱛᱮ ᱛᱮᱦᱮᱧ ᱤᱥᱥᱚᱨᱟᱜ ᱦᱚᱨ ᱛᱮ ᱪᱟᱞᱟᱣ ᱠᱟᱛᱮ ᱢᱚᱡᱽ ᱛᱮ ᱥᱟᱵ ᱩᱨᱤᱡᱚᱜ ᱦᱩᱭᱩᱜᱼᱟ, ᱡᱮᱢᱚᱱ ᱩᱱᱤ ᱥᱟᱭᱛᱟᱱ ᱫᱚ, ᱡᱮᱢᱚᱱ ᱩᱱᱤᱢ ᱛᱤᱸᱜᱩ ᱫᱟᱨᱟᱢ ᱫᱟᱲᱮᱣᱟᱭ ᱟᱨ ᱟᱢᱟᱜ ᱡᱤᱭᱚᱱ ᱨᱮ ᱟᱞᱚᱭ ᱮᱴᱮᱠ, ᱟᱢᱟᱜ ᱜᱷᱟᱨᱚᱸᱡᱽ ᱨᱮ ᱟᱞᱚᱭ ᱮᱴᱮᱠ, ᱟᱢᱨᱮᱱ ᱜᱤᱫᱽᱨᱟᱹ ᱠᱚᱨᱮ ᱟᱞᱚᱭ ᱮᱴᱮᱠ, ᱟᱨ ᱟᱢ ᱫᱚ ᱢᱤᱫᱴᱮᱡ ᱡᱚᱭᱣᱚᱱᱛ ᱡᱤᱭᱚᱱ ᱦᱩᱭᱩᱜ ᱛᱟᱢ, ᱥᱟᱨᱦᱟᱣᱟᱱᱟᱜ ᱡᱤᱭᱚᱱ ᱦᱩᱭᱩᱜ ᱛᱟᱢ, ᱩᱱᱤ ᱤᱥᱥᱚᱨ ᱞᱟᱹᱜᱤᱫ, ᱩᱱᱤ ᱤᱥᱥᱚᱨᱟᱜ ᱢᱟᱱ ᱟᱨ ᱢᱚᱦᱤᱢᱟ ᱞᱟᱹᱜᱤᱫ, ᱡᱮᱢᱚᱱ ᱩᱱᱤ ᱥᱟᱨᱦᱟᱜ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱹᱰᱤ ᱯᱩᱥᱴᱟᱹᱣ ᱛᱮᱢ ᱵᱟᱰᱟᱭ ᱠᱟᱜᱼᱟ᱾ ᱥᱚᱭᱛᱟᱱ ᱛᱩᱞᱩᱡ ᱞᱟᱹᱲᱦᱟᱹᱭ ᱞᱟᱹᱜᱤᱫ, ᱵᱟᱹᱲᱤᱡ ᱡᱤᱣᱤ ᱥᱚᱭᱛᱟᱱ ᱛᱩᱞᱩᱡ ᱞᱟᱹᱲᱦᱟᱹᱭ ᱞᱟᱹᱜᱤᱫ ᱫᱚ ᱤᱥᱥᱚᱨᱟᱜ ᱪᱮᱫ ᱠᱚ ᱥᱟᱱᱟ ᱯᱷᱟᱱᱟ, ᱪᱮᱫ ᱠᱚ ᱚᱥᱛᱨᱚ ᱟᱯᱱᱟᱨ ᱦᱚᱨᱚᱜ ᱠᱟᱛᱮ, ᱟᱯᱱᱟᱨ ᱨᱮ ᱦᱚᱨᱚᱜ ᱠᱟᱛᱮ ᱚᱱᱟ ᱥᱟᱯᱲᱟᱣ ᱠᱟᱱ ᱛᱟᱦᱮᱱ ᱦᱩᱭᱩᱜᱼᱟ ᱱᱚᱣᱟ ᱢᱟᱹᱥᱤ ᱡᱤᱭᱚᱱ ᱨᱮ, ᱱᱚᱣᱟ ᱫᱷᱚᱨᱚᱢ ᱨᱮᱭᱟᱜ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱡᱮᱢᱚᱱ ᱩᱱᱤ ᱥᱚᱭᱛᱟᱱᱮᱢ ᱛᱤᱸᱜᱩ ᱫᱟᱨᱟᱢ ᱫᱟᱲᱮᱣᱟᱭ᱾ ᱡᱩᱫᱤ ᱱᱚᱣᱟ ᱦᱚᱨᱚᱜ ᱠᱟᱛᱮ ᱟᱢ ᱥᱟᱯᱲᱟᱣ ᱠᱟᱱᱮᱢ ᱛᱟᱦᱮᱱ ᱠᱟᱱᱟ, ᱛᱚᱵᱮ ᱥᱚᱭᱛᱟᱱ ᱟᱢᱟᱜ ᱡᱤᱭᱚᱱ ᱨᱮ ᱢᱩᱥᱠᱤᱞᱟᱜ ᱠᱚᱫᱚ ᱵᱟᱭ ᱟᱹᱜᱩ ᱫᱟᱲᱮᱭᱟᱜᱼᱟ, ᱟᱢᱮᱢ ᱛᱤᱸᱜᱩ ᱴᱟᱨᱦᱟᱣ ᱫᱟᱲᱮᱭᱟᱜᱼᱟ᱾ ᱟᱨ ᱡᱩᱫᱤ ᱥᱟᱯᱲᱟᱣ ᱵᱟᱢ ᱵᱟᱹᱱᱩᱢ ᱠᱷᱟᱡ, ᱟᱢ ᱫᱚᱭ ᱞᱮᱴᱮᱡ ᱢᱮᱭᱟ ᱟᱨ ᱟᱢᱟᱜ ᱡᱤᱭᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱩᱠ ᱜᱮ ᱛᱟᱦᱮᱱᱟ, ᱨᱟᱜ ᱡᱚᱝ ᱜᱮ ᱛᱟᱦᱮᱱᱟ, ᱢᱩᱥᱠᱤᱞ ᱜᱮ ᱛᱟᱦᱮᱱᱟ, ᱵᱷᱟᱵᱽᱱᱟ ᱪᱤᱱᱛᱟᱹ ᱜᱮ ᱛᱟᱦᱮᱱᱟ ᱟᱨ ᱚᱱᱠᱟ ᱜᱮ ᱮᱯᱮᱨ ᱦᱮᱸᱰᱮᱡ ᱛᱟᱦᱮᱱᱟ᱾ ᱡᱩᱫᱤ ᱱᱚᱣᱟ ᱠᱚ ᱥᱟᱯᱟᱵ ᱦᱚᱨᱚᱜ ᱠᱟᱛᱮ, ᱥᱟᱯᱲᱟᱣ ᱠᱟᱛᱮ ᱡᱩᱫᱤ ᱵᱟᱢ ᱛᱟᱦᱮᱱ ᱠᱟᱱ ᱠᱷᱟᱡ, ᱛᱚᱵᱮ ᱟᱢ ᱫᱚ ᱟᱹᱰᱤ ᱢᱩᱥᱠᱤᱞᱟᱜ ᱨᱮᱜᱮᱢ ᱛᱟᱦᱮᱱᱟ᱾ ᱟᱫᱚ ᱛᱤᱦᱤᱧ ᱠᱷᱚᱡ ᱠᱩᱨᱩᱢᱩᱴᱩᱭ ᱢᱮ, ᱡᱮᱢᱚᱱ ᱚᱱᱟ ᱠᱚ ᱡᱚᱛᱚ ᱤᱥᱥᱚᱨᱟᱜ ᱥᱟᱱᱟ ᱯᱷᱟᱱᱟ, ᱚᱱᱟ ᱠᱚ ᱥᱟᱯᱟᱵ ᱦᱚᱨᱚᱜ ᱠᱟᱛᱮ ᱱᱚᱣᱟ ᱢᱟᱹᱥᱤ ᱡᱤᱭᱚᱱ ᱨᱮ ᱡᱮᱢᱚᱱ ᱟᱢ ᱥᱟᱯᱲᱟᱣ ᱠᱟᱱᱮᱢ ᱧᱟᱢᱚᱜᱚᱜ, ᱡᱮᱢᱚᱱ ᱩᱱᱤ ᱵᱟᱹᱲᱤᱡ ᱜᱮ ᱥᱚᱭᱛᱟᱱ ᱫᱚ ᱟᱢ ᱧᱮᱞ ᱠᱟᱛᱮ ᱜᱮ ᱟᱢ ᱠᱷᱚᱡ ᱫᱚᱭ ᱫᱟᱹᱲ ᱯᱷᱟᱨᱟᱠᱚᱜ, ᱟᱢᱟᱜ ᱜᱷᱟᱨᱚᱸᱡᱽ ᱠᱷᱚᱡ ᱫᱚᱭ ᱫᱟᱹᱲ ᱯᱷᱟᱨᱟᱠᱚᱜ, ᱟᱢᱟᱜ ᱡᱤᱭᱚᱱ ᱠᱷᱚᱡ ᱫᱚ ᱡᱮᱢᱚᱱ ᱯᱷᱟᱨᱟᱠ ᱨᱮᱜᱮᱭ ᱛᱟᱦᱮᱱ, ᱟᱨ ᱟᱯᱮ ᱡᱚᱛᱚ ᱢᱚᱡᱽ ᱯᱮ ᱛᱟᱦᱮᱱ, ᱨᱟᱹᱥᱠᱟᱹ ᱛᱮᱯᱮ ᱛᱟᱦᱮᱱ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱨᱮ ᱛᱤᱱᱟᱹᱜ ᱟᱯᱮᱭᱟᱜ ᱱᱮᱦᱚᱨ ᱠᱚᱯᱮ ᱫᱚᱦᱚ ᱠᱟᱜ, ᱟᱯᱮ ᱡᱚᱛᱚ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ, ᱤᱥᱥᱚᱨ ᱵᱟᱵᱟ ᱫᱚ ᱟᱯᱮ ᱜᱚᱲᱚ ᱟᱨᱮ ᱵᱷᱚᱨ ᱯᱮ ᱢᱟ᱾ ᱟᱯᱮᱭᱟᱜ ᱜᱷᱟᱨᱚᱸᱡᱽ ᱨᱮᱭᱟᱜ, ᱟᱯᱮ ᱜᱷᱟᱨᱚᱸᱡᱽ ᱨᱮ ᱪᱮᱫ ᱠᱚ ᱟᱥ ᱢᱮᱱᱟᱜ, ᱡᱮᱢᱚᱱ ᱤᱥᱥᱚᱨ ᱵᱟᱵᱟ ᱟᱯᱮᱱᱟᱜ ᱵᱤᱥᱣᱟᱹᱥ ᱞᱮᱠᱟ, ᱟᱯᱮᱭᱟᱜ ᱵᱤᱥᱣᱟᱹᱥ ᱞᱮᱠᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ, ᱟᱨᱮ ᱮᱢᱟ ᱯᱮᱭᱟ᱾ ᱟᱨ ᱚᱱᱟ ᱜᱷᱟᱨᱚᱸᱡᱽ ᱨᱮ ᱤᱥᱥᱚᱨ ᱟᱭᱟᱜ ᱫᱩᱞᱟᱹᱲ, ᱟᱭᱟᱜ ᱫᱟᱭᱟ ᱡᱟᱣᱜᱮ ᱡᱟᱹᱲᱤ ᱯᱮᱨᱮᱡ ᱟᱨ ᱮᱢᱚᱜ, ᱟᱨ ᱛᱤᱥ ᱜᱮ ᱩᱱᱤᱭᱟᱜ ᱫᱟᱭᱟ ᱫᱩᱞᱟᱹᱲ ᱫᱚ ᱟᱯᱮᱭᱟᱜ ᱜᱷᱟᱨᱚᱸᱡᱽ ᱠᱷᱚᱱ ᱟᱞᱚ ᱪᱟᱵᱟᱜ᱾ ᱟᱫᱚ ᱡᱟᱣᱜᱮ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ, ᱟᱨ ᱩᱱᱤᱭᱟᱜ ᱠᱟᱛᱷᱟ ᱠᱚ ᱡᱟᱣᱜᱮ ᱢᱚᱱ ᱚᱱᱛᱚᱨ ᱨᱮ ᱫᱚᱦᱚᱭ ᱛᱟᱵᱚᱱ ᱯᱮ, ᱡᱮᱢᱚᱱ ᱤᱥᱥᱚᱨᱟᱜ ᱫᱩᱞᱟᱹᱲ ᱟᱨ ᱫᱟᱭᱟ ᱛᱟᱦᱮᱱ᱾ ᱡᱩᱫᱤ ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ ᱥᱮ ᱱᱮᱦᱚᱨᱚᱜ ᱥᱟᱱᱟᱭᱮᱫ ᱢᱮ ᱠᱷᱟᱡ, ᱡᱮ ᱠᱤ ᱟᱢ ᱞᱟᱹᱜᱤᱫ ᱞᱮ ᱠᱚᱭ ᱡᱚᱝ, ᱛᱚᱵᱮ ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ᱾ ᱟᱨ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ, ᱢᱟᱲᱟᱝ ᱨᱮ ᱚᱱᱟ ᱵᱟᱰᱟᱭ ᱞᱮᱢ, ᱟᱨ ᱟᱢᱟᱜ ᱱᱮᱦᱚᱨ ᱠᱚ ᱡᱚᱛᱚᱢ ᱫᱚᱦᱚ ᱫᱟᱲᱮᱭᱟᱜᱼᱟ, ᱡᱮᱢᱚᱱ ᱟᱢ ᱞᱟᱹᱜᱤᱫ ᱞᱮ ᱠᱚᱭ ᱡᱚᱝ᱾ ᱟᱫᱚ ᱵᱟᱹᱲᱛᱤ ᱵᱟᱰᱟᱭ ᱞᱟᱹᱜᱤᱫ ᱢᱟ ᱟᱢ ᱦᱚᱸ ᱥᱚᱢᱯᱚᱨᱠ ᱠᱟᱛᱮ ᱵᱟᱰᱟᱭ ᱡᱚᱝ ᱢᱮ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱩᱱᱤ ᱤᱥᱥᱚᱨᱟᱜ ᱢᱚᱦᱤᱢᱟᱣᱟᱜ ᱞᱟᱹᱜᱤᱫ, ᱩᱱᱤ ᱤᱥᱥᱚᱨᱟᱜ ᱥᱟᱨᱦᱟᱣ ᱟᱨ ᱥᱟᱵᱟᱥᱤ ᱡᱮᱢᱚᱱ ᱡᱟᱣᱜᱮ ᱦᱩᱭᱩᱜ ᱛᱟᱭ, ᱚᱱᱟ ᱞᱟᱹᱜᱤᱫ ᱜᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾